ᱛᱷᱟᱱᱟ ᱨᱮᱞᱮ ᱪᱟᱞᱟᱣ ᱞᱮᱱᱟ, ᱟᱞᱮ ᱞᱮ ᱫᱟᱲᱮᱭᱟᱜ ᱠᱟᱱᱟ, ᱡᱤᱛᱠᱟᱹᱨ ᱠᱟᱱᱟ, ᱞᱮᱠᱷᱟᱱ ᱱᱚᱣᱟ ᱠᱚᱫᱚ ᱠᱷᱟᱹᱞᱤ ᱠᱟᱛᱷᱟ, ᱱᱚᱣᱟ ᱫᱚ ᱮᱲᱮ, ᱥᱩᱫ ᱮᱲᱮ ᱠᱟᱛᱷᱟ ᱠᱚ ᱞᱟᱹᱭᱮᱜᱼᱟ᱾ ᱟᱹᱞᱤᱧ ᱱᱤᱡᱮ ᱚᱸᱰᱮ ᱛᱷᱟᱱᱟ ᱥᱟᱢᱟᱝ ᱨᱮᱞᱤᱧ ᱡᱚᱵᱟᱵ ᱟᱠᱟᱫᱼᱟ, ᱚᱸᱰᱮ ᱞᱤᱧ ᱢᱮᱛᱟᱫ ᱠᱚᱣᱟ ᱛᱷᱟᱱᱟ ᱨᱮᱦᱚᱸ, ᱟᱠᱚ ᱠᱚ ᱢᱮᱱᱮᱜᱼᱟ, ᱜᱟᱰᱟ ᱫᱚ ᱦᱩᱭᱩᱜ ᱠᱟᱱᱟ ᱥᱚᱨᱠᱟᱨᱟᱜ, ᱤᱠᱷᱟᱹᱱ ᱢᱮᱛᱟᱜ ᱜᱟᱰᱟ ᱥᱚᱨᱠᱟᱨᱟᱜ ᱦᱩᱭ ᱫᱟᱲᱮᱭᱟᱜᱼᱟ, ᱤᱠᱷᱟᱹᱱ ᱛᱩᱯᱩᱱᱟᱹᱭ ᱜᱷᱟᱴ ᱡᱟᱦᱟᱸ ᱨᱮ ᱛᱮᱸᱜᱮᱱ ᱟᱠᱟᱱᱟ, ᱚᱸᱰᱮ ᱫᱚ ᱥᱚᱨᱠᱟᱨᱟᱜ ᱫᱚ ᱵᱟᱝ ᱠᱟᱱᱟ, ᱚᱱᱟ ᱫᱚ ᱥᱟᱶᱛᱟ ᱥᱚᱢᱟᱡᱽ ᱨᱮ ᱦᱚᱲᱟᱜ ᱠᱟᱱᱟ᱾ ᱛᱩᱯᱩᱱᱟᱹᱭ ᱜᱷᱟᱴ ᱩᱱᱠᱩ ᱵᱟᱝ ᱠᱚ ᱟᱬᱜᱚᱜᱼᱟ, ᱮᱱᱠᱷᱟᱱ ᱩᱱᱠᱩ ᱚᱠᱟ ᱠᱚ ᱪᱟᱞᱟᱜᱼᱟ? ᱟᱪᱪᱷᱟ, ᱟᱨ ᱢᱤᱫ ᱠᱟᱛᱷᱟ ᱵᱟᱲᱟᱭᱚᱜ ᱠᱟᱱᱟ, ᱚᱱᱟ ᱫᱚ ᱯᱤᱛᱷᱚ ᱢᱟᱹᱡᱷᱤ ᱟᱡ ᱵᱟᱵᱟᱣᱟᱜ ᱟᱨ ᱢᱟᱱᱮ ᱟᱠᱚᱣᱟᱜ ᱴᱤᱠᱚᱴ ᱡᱟᱭᱜᱟ ᱨᱮ ᱢᱮᱱᱟᱜᱼᱟ ᱛᱩᱯᱩᱱᱟᱹᱭ ᱜᱷᱟᱴ ᱢᱮᱱᱛᱮ ᱠᱚ ᱢᱮᱱᱮᱜᱼᱟ, ᱚᱱᱟ ᱫᱚ ᱚᱠᱟ ᱛᱩᱯᱩᱱᱟᱹᱭ ᱜᱷᱟᱴ? ᱴᱷᱤᱠ ᱠᱟᱛᱷᱟ, ᱥᱟᱨᱱᱟ ᱫᱷᱚᱨᱚᱢ ᱠᱚ ᱞᱟᱹᱭᱚᱜ ᱠᱟᱱᱟ, ᱥᱟᱨᱱᱟ ᱫᱷᱚᱨᱚᱢ ᱪᱮᱫ ᱠᱚ ᱠᱟᱹᱢᱤ ᱠᱟᱱᱟ? ᱧᱩᱛᱩᱢ ᱠᱚ ᱞᱟᱹᱭᱮᱜᱼᱟ, ᱟᱠᱚ ᱠᱚ ᱫᱚᱥᱚᱜ ᱠᱟᱱᱟ, ᱟᱞᱮ ᱫᱚ ᱥᱟᱨᱱᱟ, ᱥᱟᱨᱱᱟ, ᱥᱟᱨᱱᱟᱜ ᱠᱟᱱᱟ ᱠᱚ, ᱥᱟᱨᱱᱟ ᱠᱳᱰ ᱞᱟᱹᱜᱤᱫ ᱞᱮ ᱞᱟᱹᱲᱦᱟᱹᱭ ᱠᱟᱱᱟ ᱢᱮᱱᱛᱮ᱾ ᱥᱟᱨᱱᱟ ᱫᱷᱚᱨᱚᱢ ᱨᱮᱭᱟᱜ ᱨᱟᱭᱨᱤᱛ ᱢᱟᱠᱚ ᱮᱨᱮᱲ ᱵᱟᱹᱜᱤ ᱪᱟᱵᱟ ᱟᱠᱟᱫ ᱠᱟᱱᱟ, ᱪᱮᱫ ᱞᱮᱠᱟ ᱥᱟᱨᱱᱟ ᱫᱷᱚᱨᱚᱢ ᱠᱚ ᱞᱟᱹᱭᱚᱜ ᱠᱟᱱᱟ? ᱟᱨ ᱥᱟᱨᱱᱟ ᱫᱷᱚᱨᱚᱢ ᱠᱳᱰ ᱞᱟᱹᱜᱤᱫ ᱫᱤᱞᱞᱤ ᱪᱚᱞᱚ ᱨᱟᱞᱤ ᱠᱚ ᱦᱚᱦᱚ ᱟᱠᱟᱫ᱾ ᱚᱱᱟ ᱨᱮᱞᱤ ᱛᱚ ᱦᱚᱦᱚ ᱦᱚᱪᱚᱣᱟᱱ, ᱚᱠᱚᱭ ᱪᱟᱞᱟᱜᱼᱟᱭ? ᱚᱠᱚᱭ ᱪᱟᱞᱟᱜᱼᱟ ᱚᱸᱰᱮ ᱫᱚ? ᱚᱠᱚᱭ ᱢᱟᱹᱡᱷᱤ ᱯᱟᱨᱜᱟᱱᱟ ᱚᱠᱚᱭ ᱪᱟᱞᱟᱜᱼᱟ? ᱟᱞᱮ ᱪᱤᱞᱤ ᱦᱚᱸ ᱵᱟᱝᱞᱮ ᱪᱟᱞᱟᱜᱼᱟ᱾ ᱟᱡ ᱥᱟᱞᱠᱷᱟᱱ ᱥᱩᱢᱩᱝ, ᱵᱟᱠᱷᱟᱱ ᱥᱮᱸᱜᱮᱞ ᱚᱵᱷᱤᱡᱟᱱ ᱨᱮ ᱪᱟᱞᱟᱣ ᱠᱟᱛᱮᱫ ᱚᱸᱰᱮ ᱪᱮᱫ ᱠᱚ ᱥᱟᱞᱟᱭᱟ ᱩᱱᱠᱩ ᱫᱚ? ᱫᱷᱚᱨᱚᱢ ᱠᱚ ᱢᱮᱱᱮᱜᱼᱟ, ᱥᱟᱨᱱᱟ ᱫᱷᱚᱨᱚᱢ ᱨᱟᱭᱨᱤᱛ, ᱦᱟᱺᱰᱤ ᱵᱚᱸᱜᱟ, ᱟᱨ ᱵᱟᱝᱢᱟ ᱡᱟᱦᱟᱸ ᱵᱚᱱ ᱢᱮᱱᱟ ᱡᱷᱟᱨ ᱫᱟᱜ ᱛᱟᱯᱟᱢ ᱫᱟᱜ ᱵᱚᱸᱜᱟ, ᱚᱱᱟ ᱵᱟᱹᱜᱤ ᱠᱟᱛᱮᱫ ᱵᱮᱨᱮᱞ ᱫᱟᱜ ᱵᱚᱸᱜᱟ ᱠᱚ ᱢᱮᱱᱮᱜᱼᱟ᱾ ᱟᱨ ᱱᱩᱠᱩ ᱥᱟᱨᱱᱟ ᱫᱷᱚᱨᱚᱢ ᱠᱳᱰ ᱞᱟᱹᱜᱤᱫ ᱠᱚ ᱫᱟᱹᱲᱮᱜᱼᱟ᱾ ᱱᱩᱠᱩ ᱚᱠᱟ ᱞᱟᱡᱟᱣ ᱥᱚᱨᱚᱢ ᱵᱟᱠᱚ ᱵᱩᱡᱷᱟᱹᱣᱮᱜᱼᱟ? ᱟᱞᱟᱜᱽ ᱢᱮᱱᱠᱷᱟᱱ ᱪᱮᱫ ᱞᱮᱠᱟᱱ ᱟᱞᱟᱜᱽ? ᱟᱞᱟᱜᱽ ᱢᱮᱱᱠᱷᱟᱱ ᱫᱚ ᱚᱸᱰᱮ ᱫᱚ ᱢᱮᱥᱟ ᱵᱟᱠᱚ ᱢᱮᱥᱟ ᱫᱟᱲᱮᱭᱟᱜᱼᱟ ᱩᱱᱠᱩ ᱫᱚ᱾ ᱟᱠᱚᱣᱟᱜ ᱠᱟᱹᱢᱤ ᱪᱮᱫ ᱠᱚ ᱠᱟᱹᱢᱤᱭᱟ, ᱚᱱᱟ ᱠᱚ ᱠᱟᱹᱢᱤᱭᱟ᱾ ᱡᱟᱦᱟᱸ ᱞᱮᱠᱟ ᱮᱴᱟᱜ ᱡᱟᱹᱛᱤ ᱦᱚᱲ ᱠᱚ ᱛᱟᱦᱮᱱ ᱠᱟᱱᱟ, ᱚᱱᱠᱟ ᱟᱞᱟᱜᱽ? ᱚᱱᱠᱟ ᱟᱞᱟᱜᱽ᱾ ᱪᱷᱟᱹᱛᱤᱠ ᱯᱟᱴᱷᱚᱠ ᱪᱮᱫ ᱞᱮᱠᱟ ᱢᱮᱱᱟᱜ ᱵᱚᱱᱟ, ᱟᱵᱚ ᱥᱚᱢᱟᱡᱽ ᱠᱷᱚᱱ ᱵᱟᱨᱦᱮ ᱨᱮ ᱢᱮᱱᱟᱜ ᱠᱚ, ᱩᱱᱠᱩ ᱚᱱᱠᱟ ᱛᱟᱦᱮᱱ ᱛᱮ ᱦᱩᱭ ᱟᱠᱚᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱚᱜᱼᱚᱭ ᱱᱤᱛ ᱡᱟᱦᱟᱸ ᱢᱚᱭᱩᱨᱵᱷᱚᱸᱡᱽ ᱨᱮᱱᱟᱝ ᱠᱚᱨᱚᱧᱡᱤᱭᱟᱹ ᱨᱮ ᱡᱟᱦᱟᱸ ᱥᱮᱸᱜᱮᱞ ᱚᱵᱷᱤᱡᱟᱱ ᱵᱟᱞᱟ ᱵᱟᱯᱞᱟᱜ ᱠᱚ ᱵᱟᱹᱜᱤᱭᱟ ᱟᱨ ᱛᱩᱯᱩᱱᱟᱹᱭ ᱜᱷᱟᱴ ᱦᱚᱸᱠᱚ ᱵᱟᱹᱜᱤᱭᱟ ᱢᱮᱱᱛᱮ ᱡᱟᱦᱟᱸ ᱛᱷᱟᱱᱟ ᱨᱮᱠᱚ ᱢᱚᱸᱜᱟᱣ ᱦᱮᱡ ᱞᱮᱱᱟ, ᱚᱱᱟ ᱤᱫᱤ ᱠᱟᱛᱮᱫ ᱜᱮ ᱡᱟᱦᱟᱸᱭ ᱱᱟᱹᱠᱩᱰᱟᱹ ᱯᱤᱲ ᱯᱟᱨᱜᱟᱱᱟ ᱵᱟᱵᱟ ᱠᱳᱢᱯᱟᱱᱤ ᱦᱮᱢᱵᱨᱚᱢ ᱜᱚᱢᱠᱮ ᱛᱤᱠᱤᱱ ᱟᱵᱚ ᱥᱟᱞᱟᱜ ᱢᱮᱱᱟᱜ ᱟᱠᱟᱫ ᱠᱤᱱᱟ ᱟᱨ ᱟᱹᱠᱤᱱ ᱥᱟᱞᱟᱜ ᱵᱚ ᱜᱟᱯᱟᱞ ᱢᱟᱨᱟᱣᱟ᱾ ᱟᱨ ᱚᱱᱟ ᱜᱷᱚᱴᱚᱱᱟ ᱛᱟᱭᱚᱢ ᱜᱮ ᱥᱮᱸᱜᱮᱞ ᱚᱵᱷᱤᱡᱟᱱ ᱵᱟᱞᱟ ᱦᱚᱸ ᱢᱤᱫ ᱵᱷᱤᱰᱤᱭᱳ ᱠᱚ ᱵᱷᱟᱭᱨᱟᱞ ᱞᱮᱫᱼᱟ, ᱟᱫᱚ ᱟᱠᱚ ᱠᱚ ᱡᱤᱛᱠᱟᱹᱨ ᱞᱮᱱᱟ ᱢᱮᱱᱛᱮ᱾ ᱢᱮᱱᱠᱷᱟᱱ ᱱᱚᱰᱮ ᱢᱟᱹᱡᱷᱤ ᱯᱟᱨᱜᱟᱱᱟ ᱠᱚᱠᱚ ᱢᱮᱱ ᱦᱚᱪᱚᱭᱮᱫ ᱛᱟᱦᱮᱸ ᱫᱚ ᱟᱠᱚ ᱠᱚ ᱡᱤᱛᱠᱟᱹᱨ ᱟᱠᱟᱱᱟ ᱢᱮᱱᱛᱮ᱾ ᱟᱨᱦᱚᱸ ᱱᱚᱣᱟ ᱠᱚ ᱤᱫᱤ ᱠᱟᱛᱮᱫ ᱜᱮ ᱥᱟᱞᱠᱷᱟᱱ ᱢᱩᱨᱢᱩᱣᱟᱜ ᱦᱚᱸ ᱢᱤᱫ ᱚᱯᱤᱱᱤᱭᱚᱱ ᱦᱮᱡ ᱟᱠᱟᱱᱟ ᱟᱨ ᱵᱟᱝᱢᱟ ᱟᱭᱟᱜ ᱢᱚᱛᱚ ᱦᱮᱡ ᱟᱠᱟᱱᱟ᱾ ᱚᱱᱟ ᱠᱚ ᱤᱫᱤ ᱠᱟᱛᱮᱫ ᱜᱮ ᱟᱹᱠᱤᱱ ᱥᱟᱞᱟᱜ ᱵᱚ ᱜᱟᱯᱟᱞ ᱢᱟᱨᱟᱣᱟ᱾ ᱟᱫᱚ ᱱᱚᱣᱟ ᱨᱮ ᱟᱠᱚ ᱪᱮᱫ ᱞᱮᱠᱟᱱ ᱟᱜᱟᱢᱤ ᱥᱴᱮᱯ ᱠᱚ ᱤᱫᱤᱭᱮᱫᱼᱟ ᱟᱨ ᱡᱟᱦᱟᱸ ᱟᱠᱚ ᱠᱚ ᱢᱮᱱᱮᱫᱼᱟ ᱫᱚ ᱟᱞᱮ ᱞᱮ ᱡᱤᱛᱠᱟᱹᱨ ᱮᱱᱟ, ᱟᱠᱚ ᱱᱚᱣᱟ ᱦᱚᱸ ᱟᱨᱦᱚᱸ ᱠᱚ ᱢᱮᱱ ᱦᱚᱪᱚᱭᱮᱫᱼᱟ ᱫᱚ ᱛᱩᱯᱩᱱᱟᱹᱭ ᱜᱷᱟᱴ ᱨᱮᱦᱚᱸ ᱞᱮ ᱟᱬᱜᱚᱜ ᱜᱮᱭᱟ ᱢᱮᱱᱛᱮ᱾ ᱱᱚᱣᱟ ᱠᱚ ᱤᱫᱤ ᱠᱟᱛᱮ ᱟᱹᱠᱤᱱ ᱥᱟᱞᱟᱜ ᱵᱚ ᱜᱟᱯᱟᱞ ᱢᱟᱨᱟᱣᱟ᱾ ᱫᱮᱞᱟ ᱵᱚ ᱛᱚᱵᱮ ᱟᱹᱠᱤᱱᱟᱜ ᱩᱯᱨᱩᱢ ᱵᱚ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱠᱳᱢᱯᱟᱱᱤ ᱦᱮᱢᱵᱨᱚᱢ, ᱠᱚᱨᱚᱧᱡᱤᱭᱟᱹ ᱵᱞᱚᱠ, ᱱᱟᱠᱩᱰᱟᱹ ᱯᱤᱲ ᱯᱟᱨᱜᱟᱱᱟ ᱠᱟᱱᱟ᱾ ᱟᱪᱪᱷᱟ, ᱡᱟᱦᱟᱸ ᱟᱯᱮ ᱥᱟᱞᱠᱷᱟᱱ ᱢᱩᱨᱢᱩ ᱤᱫᱤ ᱠᱟᱛᱮ ᱟᱨ ᱵᱟᱝᱢᱟ ᱥᱮᱸᱜᱮᱞ ᱚᱵᱷᱤᱡᱟᱱ ᱤᱫᱤ ᱠᱟᱛᱮ ᱡᱟᱦᱟᱸ ᱚᱸᱰᱮ ᱯᱮ ᱵᱟᱨᱚᱱ ᱠᱮᱫ ᱠᱚᱣᱟ ᱵᱟ ᱛᱷᱟᱱᱟ ᱠᱷᱚᱱ ᱠᱚ ᱵᱟᱨᱚᱱ ᱚᱰᱚᱠᱮᱱᱟ, ᱤᱱᱟᱹ ᱛᱟᱭᱚᱢ ᱟᱠᱚ ᱡᱟᱦᱟᱸ ᱵᱷᱤᱰᱤᱭᱳ ᱠᱚ ᱵᱷᱟᱭᱨᱟᱞ ᱠᱮᱜᱼᱟ, ᱫᱚ ᱟᱞᱮ ᱫᱚ ᱛᱩᱯᱱᱟᱹᱭ ᱜᱷᱟᱴ ᱫᱚᱞᱮ ᱪᱟᱞᱟᱜ ᱜᱮᱭᱟ ᱢᱮᱱᱛᱮ, ᱮᱱᱠᱷᱟᱱ ᱛᱷᱟᱱᱟ ᱨᱮᱫᱚ ᱪᱮᱫ ᱞᱮᱠᱟ ᱠᱚ ᱢᱚᱸᱜᱟᱣ ᱞᱮᱱᱟ ᱪᱮ ᱵᱟᱝ ᱜᱮ? ᱛᱷᱟᱱᱟ ᱨᱮᱫᱚ ᱠᱚ ᱢᱚᱸᱜᱟᱣ ᱞᱮᱱ ᱜᱮᱭᱟ᱾ ᱛᱷᱟᱱᱟ ᱵᱟᱞᱟ ᱦᱚᱸᱭ ᱢᱮᱛᱟᱫ ᱞᱮᱭᱟ, ᱡᱮᱦᱮᱛᱩ ᱟᱞᱮ ᱦᱚᱸᱞᱮ ᱢᱮᱱ ᱠᱮᱜᱼᱟ ᱟᱠᱚ ᱮᱴᱟᱜ ᱨᱟᱭᱨᱤᱛ ᱛᱮ ᱟᱨ ᱵᱟᱝᱢᱟ ᱮᱴᱟᱜ ᱰᱟᱦᱟᱨ ᱛᱮᱠᱚ ᱪᱟᱞᱟᱜ ᱠᱟᱱᱟ, ᱚᱱᱟ ᱦᱤᱥᱟᱹᱵ ᱛᱮ ᱟᱞᱮ ᱞᱮ ᱢᱮᱱ ᱠᱮᱜᱼᱟ ᱟᱯᱮ ᱦᱚᱸ ᱟᱯᱮ ᱜᱮ, ᱟᱞᱮ ᱦᱚᱸ ᱟᱞᱮ ᱜᱮ᱾ ᱛᱷᱟᱱᱟ ᱦᱚᱸ ᱱᱚᱣᱟ ᱜᱮ ᱨᱟᱭ ᱫᱚᱭ ᱢᱮᱱ ᱠᱮᱜᱼᱟ ᱡᱮ ᱟᱠᱚᱣᱟᱜ ᱠᱟᱹᱢᱤ ᱟᱠᱚ ᱠᱟᱹᱢᱤ ᱦᱚᱪᱚ ᱟᱠᱚ ᱯᱮ, ᱟᱯᱮᱭᱟᱜ ᱠᱟᱹᱢᱤ ᱟᱯᱮ ᱠᱟᱹᱢᱤ ᱯᱮ᱾ ᱮᱱᱠᱷᱟᱱ ᱤᱱᱟᱹ ᱛᱟᱭᱚᱢ ᱟᱠᱚ ᱠᱚ ᱢᱮᱱᱮᱫ ᱫᱚ, ᱵᱟᱝ, ᱟᱞᱮ ᱫᱚ ᱛᱩᱯᱱᱟᱹᱭ ᱜᱷᱟᱴ ᱫᱚᱞᱮ ᱪᱟᱞᱟᱜ ᱜᱮᱭᱟ ᱢᱮᱱᱛᱮ, ᱵᱟᱯᱮ ᱢᱟᱱᱟ ᱫᱟᱲᱮᱭᱟᱞᱮᱭᱟ᱾ ᱚᱱᱟ ᱫᱚ ᱟᱠᱚᱣᱟᱜ ᱢᱚᱪᱟ ᱨᱮᱜᱮ ᱡᱚ ᱵᱟᱦᱟᱜ ᱠᱟᱱᱟ᱾ ᱛᱩᱯᱱᱟᱹᱭ ᱜᱷᱟᱴ ᱢᱟ ᱵᱟᱨᱚᱱ ᱩᱛᱟᱹᱨ ᱟᱠᱟᱱ ᱜᱮᱭᱟ, ᱟᱠᱚ ᱥᱟᱞᱟᱜ ᱟᱱᱟᱱᱤᱭᱟᱹ ᱦᱚᱸ ᱵᱟᱨᱚᱱ ᱟᱠᱟᱱ ᱜᱮᱭᱟ᱾ ᱡᱮᱦᱮᱛᱩ ᱟᱵᱚ ᱥᱚᱢᱟᱡᱽ ᱨᱮᱭᱟᱜ, ᱥᱟᱱᱛᱟᱲ ᱨᱮᱭᱟᱜ ᱨᱟᱭᱨᱤᱛ ᱟᱠᱚ ᱞᱮᱵᱮᱫ ᱞᱟᱸᱰᱷᱚ ᱠᱟᱛᱮᱫ ᱮᱴᱟᱜ ᱰᱟᱦᱟᱨ ᱛᱮᱠᱚ ᱪᱟᱞᱟᱜ ᱠᱟᱱᱟ, ᱩᱱᱠᱩ ᱫᱚ ᱵᱟᱨᱚᱢᱵᱟᱨ ᱜᱮᱞᱮ ᱢᱟᱱᱟ ᱟᱠᱟᱫ ᱠᱚᱣᱟ ᱟᱨ ᱚᱸᱰᱮ ᱦᱚᱸᱞᱮ ᱢᱮᱱ ᱟᱠᱟᱫ ᱜᱮᱭᱟ, ᱛᱩᱯᱱᱟᱹᱭ ᱜᱷᱟᱴ ᱫᱚ ᱵᱟᱯᱮ ᱟᱬᱜᱚ ᱫᱟᱲᱮᱭᱟᱜᱼᱟ ᱢᱮᱱᱛᱮ᱾ ᱟᱨ ᱡᱟᱦᱟᱸ ᱛᱩᱯᱱᱟᱹᱭ ᱜᱷᱟᱴ ᱩᱱᱠᱩ ᱵᱟᱝ ᱠᱚ ᱟᱬᱜᱚᱜᱼᱟ, ᱮᱱᱠᱷᱟᱱ ᱩᱱᱠᱩ ᱚᱠᱟ ᱠᱚ ᱪᱟᱞᱟᱜᱼᱟ? ᱚᱱᱟ ᱫᱚ ᱟᱠᱚ ᱠᱚ ᱧᱮᱞᱟ, ᱟᱠᱚ ᱥᱮᱸᱜᱮᱞ ᱨᱤᱱ, ᱥᱮᱸᱜᱮᱞ ᱨᱮ ᱚᱠᱟᱨᱮ ᱟᱠᱚ ᱠᱚ ᱛᱩᱯᱱᱟᱹᱭ ᱜᱷᱟᱴ ᱠᱚ ᱵᱮᱱᱟᱣᱟ, ᱚᱱᱟ ᱫᱚ ᱟᱠᱚ ᱠᱚ ᱵᱩᱡᱷᱟᱹᱣᱟ᱾ ᱟᱪᱪᱷᱟ, ᱟᱠᱚ ᱢᱟ ᱥᱟᱨᱱᱟ ᱫᱷᱚᱨᱚᱢ ᱜᱮᱠᱚ ᱞᱟᱹᱭᱩᱜ ᱠᱟᱱ ᱫᱚ᱾ ᱥᱟᱨᱱᱟ ᱫᱷᱚᱨᱚᱢ ᱠᱚ ᱞᱟᱹᱭᱩᱜ ᱠᱟᱱᱟ, ᱥᱟᱨᱱᱟ ᱫᱷᱚᱨᱚᱢ ᱪᱮᱫ ᱠᱚ ᱠᱟᱹᱢᱤ ᱠᱟᱱᱟ? ᱧᱩᱛᱩᱢ ᱠᱚ ᱞᱟᱹᱭᱮᱫᱼᱟ, ᱟᱠᱚ ᱠᱚ ᱫᱚᱥᱚᱜ ᱠᱟᱱᱟ, ᱟᱞᱮ ᱫᱚ ᱥᱟᱨᱱᱟ, ᱥᱟᱨᱱᱟ, ᱥᱟᱨᱱᱟᱜ ᱠᱟᱱᱟ ᱠᱚ, ᱥᱟᱨᱱᱟ ᱠᱳᱰ ᱞᱟᱹᱜᱤᱫ ᱞᱮ ᱞᱟᱹᱲᱦᱟᱹᱭ ᱠᱟᱱᱟ ᱢᱮᱱᱛᱮ᱾ ᱥᱟᱨᱱᱟ ᱫᱷᱚᱨᱚᱢ ᱨᱮᱭᱟᱜ ᱨᱟᱭᱨᱤᱛ ᱢᱟᱠᱚ ᱮᱨᱮᱲ ᱵᱟᱹᱜᱤ ᱪᱟᱵᱟ ᱟᱠᱟᱫ ᱠᱟᱱᱟ, ᱟᱨ ᱪᱮᱫ ᱞᱮᱠᱟ ᱥᱟᱨᱱᱟ ᱫᱷᱚᱨᱚᱢ ᱠᱚ ᱞᱟᱹᱭᱩᱜ ᱠᱟᱱᱟ? ᱟᱨ ᱥᱟᱨᱱᱟ ᱫᱷᱚᱨᱚᱢ ᱠᱳᱰ ᱞᱟᱹᱜᱤᱫ ᱫᱤᱞᱞᱤ ᱪᱚᱞᱚ ᱨᱟᱞᱤ ᱠᱚ ᱦᱚᱦᱚ ᱟᱠᱟᱫᱼᱟ᱾ ᱚᱱᱟ ᱨᱮᱞᱤ ᱫᱚ ᱦᱚᱦᱚ ᱦᱚᱪᱚᱣᱟᱱ, ᱚᱠᱚᱭ ᱪᱟᱞᱟᱜᱼᱟᱭ? ᱚᱠᱚᱭ ᱪᱟᱞᱟᱜᱼᱟ ᱚᱸᱰᱮ ᱫᱚ? ᱚᱠᱚᱭ ᱢᱟᱹᱡᱷᱤ ᱯᱟᱨᱜᱟᱱᱟ ᱚᱠᱚᱭ ᱪᱟᱞᱟᱜᱼᱟ? ᱟᱞᱮ ᱪᱤᱞᱤ ᱦᱚᱸ ᱵᱟᱝᱞᱮ ᱪᱟᱞᱟᱜᱼᱟ᱾ ᱟᱡ ᱥᱟᱞᱠᱷᱟᱱ ᱥᱩᱢᱩᱝ, ᱵᱟᱠᱷᱟᱱ ᱥᱮᱸᱜᱮᱞ ᱚᱵᱷᱤᱡᱟᱱ ᱨᱮ ᱪᱟᱞᱟᱣ ᱠᱟᱛᱮᱫ ᱚᱸᱰᱮ ᱪᱮᱫ ᱠᱚ ᱥᱟᱞᱟᱭᱟ ᱩᱱᱠᱩ ᱫᱚ? ᱥᱟᱨᱱᱟ ᱫᱷᱚᱨᱚᱢ ᱠᱚ ᱢᱮᱱᱮᱜᱼᱟ, ᱥᱟᱨᱱᱟ ᱫᱷᱚᱨᱚᱢ ᱨᱟᱭᱨᱤᱛ, ᱦᱟᱺᱰᱤ ᱵᱚᱸᱜᱟ, ᱟᱨ ᱵᱟᱝᱢᱟ ᱡᱟᱦᱟᱸ ᱢᱮᱱᱮᱜᱼᱟ ᱡᱷᱟᱨ ᱫᱟᱜ ᱛᱟᱯᱟᱢ ᱫᱟᱜ ᱵᱚᱸᱜᱟ, ᱚᱱᱟ ᱵᱟᱹᱜᱤ ᱠᱟᱛᱮᱫ ᱵᱮᱨᱮᱞ ᱫᱟᱜ ᱵᱚᱸᱜᱟ ᱠᱚ ᱢᱮᱱᱮᱜᱼᱟ᱾ ᱟᱨ ᱱᱩᱠᱩ ᱥᱟᱨᱱᱟ ᱫᱷᱚᱨᱚᱢ ᱠᱳᱰ ᱞᱟᱹᱜᱤᱫ ᱠᱚ ᱫᱟᱹᱲᱮᱜᱼᱟ᱾ ᱱᱩᱠᱩ ᱚᱠᱟ ᱞᱟᱡᱟᱣ ᱥᱚᱨᱚᱢ ᱵᱟᱠᱚ ᱵᱩᱡᱷᱟᱹᱣᱮᱜᱼᱟ? ᱟᱪᱪᱷᱟ, ᱟᱯᱮ ᱡᱟᱦᱟᱸ ᱨᱟᱭ ᱯᱮ ᱯᱟᱥ ᱠᱮᱜᱼᱟ, ᱟᱫᱚ ᱱᱩᱠᱩ ᱥᱟᱞᱟᱜ ᱵᱟᱝ ᱵᱚ ᱵᱟᱯᱞᱟᱜᱼᱟ, ᱢᱟᱱᱮ ᱛᱩᱯᱩᱱᱟᱹᱭ ᱜᱷᱟᱴ ᱨᱮᱦᱚᱸ ᱵᱟᱝ ᱵᱚ ᱟᱬᱜᱚ ᱦᱚᱪᱚ ᱟᱠᱚᱣᱟ, ᱟᱨ ᱠᱷᱟᱹᱞᱤ ᱛᱩᱯᱩᱱᱟᱹᱭ ᱜᱷᱟᱴ ᱟᱨ ᱵᱟᱯᱞᱟ ᱵᱤᱦᱟᱹ ᱜᱮ ᱪᱮ ᱟᱨ ᱪᱮᱫ ᱠᱚᱯᱮ ᱢᱟᱱᱟ ᱠᱮᱜᱼᱟ, ᱢᱟᱱᱟ ᱠᱮᱫ ᱠᱚᱣᱟ? ᱢᱟᱱᱟ ᱫᱚ ᱟᱹᱰᱤ ᱞᱮᱠᱟᱱᱟᱜ ᱜᱮ ᱢᱮᱱᱟᱜᱼᱟ᱾ ᱥᱚᱢᱟᱡᱽ ᱨᱮ ᱡᱟᱦᱟᱸ ᱜᱮ ᱟᱵᱚᱣᱟᱜ ᱡᱟᱦᱮᱨ ᱜᱟᱲ ᱵᱚᱸᱜᱟ ᱵᱩᱨᱩ ᱮᱢᱟᱱ ᱛᱮᱢᱟᱱ ᱡᱟᱦᱟᱸ ᱠᱟᱡᱮ ᱵᱷᱟᱡᱮ ᱢᱮᱱᱟᱜᱼᱟ, ᱚᱱᱟ ᱠᱷᱚᱱ ᱡᱚᱛᱚᱣᱟᱜ ᱜᱮ ᱟᱞᱟᱜᱽ ᱜᱮ ᱟᱠᱚ ᱫᱚᱠᱚ ᱛᱟᱦᱮᱱᱟ᱾ ᱟᱞᱟᱜᱽ ᱢᱮᱱᱠᱷᱟᱱ ᱪᱮᱫ ᱞᱮᱠᱟᱱ ᱟᱞᱟᱜᱽ? ᱟᱞᱟᱜᱽ ᱢᱮᱱᱠᱷᱟᱱ ᱫᱚ ᱚᱸᱰᱮ ᱫᱚ ᱢᱮᱥᱟ ᱵᱟᱠᱚ ᱢᱮᱥᱟ ᱫᱟᱲᱮᱭᱟᱜᱼᱟ ᱩᱱᱠᱩ ᱫᱚ᱾ ᱟᱠᱚᱣᱟᱜ ᱠᱟᱹᱢᱤ ᱪᱮᱫ ᱠᱚ ᱠᱟᱹᱢᱤᱭᱟ, ᱚᱱᱟ ᱠᱚ ᱠᱟᱹᱢᱤᱭᱟ᱾ ᱡᱟᱦᱟᱸ ᱞᱮᱠᱟ ᱮᱴᱟᱜ ᱡᱟᱹᱛᱤ ᱦᱚᱲ ᱠᱚ ᱛᱟᱦᱮᱱ ᱠᱟᱱᱟ, ᱚᱱᱠᱟ ᱟᱞᱟᱜᱽ? ᱚᱱᱠᱟ ᱟᱞᱟᱜᱽ᱾ ᱪᱷᱟᱹᱛᱤᱠ ᱯᱟᱴᱷᱚᱠ ᱪᱮᱫ ᱞᱮᱠᱟ ᱢᱮᱱᱟᱜ ᱵᱚᱱᱟ, ᱟᱵᱚ ᱥᱚᱢᱟᱡᱽ ᱠᱷᱚᱱ ᱵᱟᱨᱦᱮ ᱨᱮ ᱢᱮᱱᱟᱜ ᱠᱚ, ᱩᱱᱠᱩ ᱚᱱᱠᱟ ᱛᱟᱦᱮᱱ ᱛᱮ ᱦᱩᱭ ᱟᱠᱚᱣᱟ᱾ ᱟᱠᱚ ᱢᱮᱱ ᱜᱮᱥᱮ ᱠᱚ ᱢᱮᱱᱮᱜᱼᱟ, ᱛᱷᱟᱱᱟ ᱨᱮᱞᱮ ᱪᱟᱞᱟᱣ ᱞᱮᱱᱟ, ᱟᱞᱮ ᱞᱮ ᱫᱟᱲᱮ ᱟᱠᱟᱱᱟ, ᱡᱤᱛᱠᱟᱹᱨ ᱟᱠᱟᱱᱟ, ᱞᱮᱠᱷᱟᱱ ᱱᱚᱣᱟ ᱠᱚᱫᱚ ᱠᱷᱟᱹᱞᱤ ᱠᱟᱛᱷᱟ, ᱱᱚᱣᱟ ᱫᱚ ᱮᱲᱮ, ᱥᱩᱫ ᱮᱲᱮ ᱠᱟᱛᱷᱟ ᱠᱚ ᱞᱟᱹᱭᱮᱜᱼᱟ᱾ ᱟᱹᱞᱤᱧ ᱱᱤᱡᱮ ᱚᱸᱰᱮ ᱛᱷᱟᱱᱟ ᱥᱟᱢᱟᱝ ᱨᱮᱞᱤᱧ ᱡᱚᱵᱟᱵ ᱟᱠᱟᱫᱼᱟ, ᱚᱸᱰᱮ ᱞᱤᱧ ᱢᱮᱛᱟᱫ ᱠᱚᱣᱟ ᱛᱷᱟᱱᱟ ᱨᱮᱦᱚᱸ, ᱟᱠᱚ ᱠᱚ ᱢᱮᱱᱮᱜᱼᱟ, ᱜᱟᱰᱟ ᱫᱚ ᱦᱩᱭᱩᱜ ᱠᱟᱱᱟ ᱥᱚᱨᱠᱟᱨᱟᱜ, ᱤᱠᱷᱟᱹᱱ ᱢᱮᱛᱟᱜ ᱜᱟᱰᱟ ᱥᱚᱨᱠᱟᱨᱟᱜ ᱦᱩᱭ ᱫᱟᱲᱮᱭᱟᱜᱼᱟ, ᱤᱠᱷᱟᱹᱱ ᱛᱩᱯᱩᱱᱟᱹᱭ ᱜᱷᱟᱴ ᱡᱟᱦᱟᱸ ᱨᱮ ᱛᱮᱸᱜᱮᱱ ᱟᱠᱟᱱᱟ, ᱚᱸᱰᱮ ᱫᱚ ᱥᱚᱨᱠᱟᱨᱟᱜ ᱫᱚ ᱵᱟᱝ ᱠᱟᱱᱟ, ᱚᱱᱟ ᱫᱚ ᱥᱟᱶᱛᱟ ᱥᱚᱢᱟᱡᱽ ᱨᱮ ᱦᱚᱲᱟᱜ ᱠᱟᱱᱟ᱾ ᱟᱨ ᱚᱸᱰᱮ ᱫᱚ ᱟᱯᱮ ᱫᱚ ᱵᱟᱝ ᱯᱮ ᱟᱬᱜᱚ ᱫᱟᱲᱮᱭᱟᱜᱼᱟ᱾ ᱛᱷᱟᱱᱟ ᱦᱚᱸᱞᱤᱧ ᱢᱮᱛᱟᱭ ᱠᱟᱱᱟ, ᱱᱚᱣᱟ ᱫᱚ ᱢᱚᱴᱮ ᱢᱚᱴ ᱵᱟᱞᱮ ᱟᱬᱜᱚ ᱦᱚᱪᱚ ᱟᱠᱚᱣᱟ ᱡᱟᱝ ᱵᱟᱦᱟ ᱫᱚ ᱢᱮᱱᱛᱮ ᱞᱮ ᱢᱮᱱᱟ᱾ ᱟᱪᱪᱷᱟ, ᱟᱨ ᱢᱤᱫ ᱠᱟᱛᱷᱟ ᱵᱟᱲᱟᱭᱚᱜ ᱠᱟᱱᱟ, ᱚᱱᱟ ᱫᱚ ᱯᱤᱛᱷᱚ ᱢᱟᱹᱡᱷᱤ ᱟᱡ ᱵᱟᱵᱟᱣᱟᱜ ᱟᱨ ᱢᱟᱱᱮ ᱟᱠᱚᱣᱟᱜ ᱴᱤᱠᱚᱴ ᱡᱟᱭᱜᱟ ᱨᱮ ᱢᱮᱱᱟᱜᱼᱟ ᱛᱩᱯᱩᱱᱟᱹᱭ ᱜᱷᱟᱴ ᱢᱮᱱᱛᱮ ᱠᱚ ᱢᱮᱱᱮᱜᱼᱟ, ᱚᱱᱟ ᱫᱚ ᱚᱠᱟ ᱛᱩᱯᱩᱱᱟᱹᱭ ᱜᱷᱟᱴ ᱠᱟᱱᱟ? ᱴᱷᱤᱠ ᱠᱟᱛᱷᱟ ᱠᱩᱠᱞᱤ ᱵᱤᱱ ᱫᱚᱦᱚ ᱟᱠᱟᱫᱼᱟ᱾ ᱟᱹᱠᱤᱱ ᱡᱮᱛᱮ ᱯᱤᱛᱷᱚ ᱢᱟᱹᱡᱷᱤ ᱟᱡ ᱵᱟᱵᱟ ᱛᱟᱦᱮᱸ ᱠᱟᱱᱟ ᱡᱟᱦᱟᱸᱭ ᱵᱤᱨᱥᱤᱝ ᱢᱟᱹᱡᱷᱤ, ᱩᱱᱤ ᱫᱚ ᱟᱹᱞᱤᱧ ᱠᱷᱩᱫ ᱡᱚᱴᱟᱣ ᱠᱤᱱ ᱛᱟᱦᱮᱸ ᱠᱟᱱ ᱛᱟᱦᱮᱸᱫ᱾ ᱱᱚᱝᱠᱟ ᱜᱮ ᱡᱟᱦᱟᱸ ᱡᱮ ᱛᱩᱯᱩᱱᱟᱹᱭ ᱦᱚᱲ ᱡᱟᱝ ᱵᱟᱦᱟ ᱛᱩᱯᱩ ᱟᱵᱚᱣᱟᱜ ᱡᱮ ᱚᱠᱟ ᱡᱚᱦᱚᱜ ᱥᱮᱴᱮᱨ ᱞᱮᱱᱠᱷᱟᱱ, ᱩᱱ ᱡᱚᱦᱚᱜ ᱟᱹᱞᱤᱧ ᱴᱷᱮᱱ ᱪᱟᱞᱟᱣ ᱠᱟᱛᱮᱫ ᱟᱹᱞᱤᱧᱟᱜ ᱢᱚᱛᱟᱢᱚᱛ ᱮ ᱤᱫᱤ ᱛᱟᱦᱮᱸᱫ᱾ ᱤᱠᱷᱟᱹᱱ ᱟᱠᱚᱣᱟᱜ ᱫᱚ ᱵᱟᱝ ᱠᱟᱱᱟ, ᱟᱠᱚ ᱚᱲᱟᱜ ᱞᱟᱛᱟᱨ ᱨᱮ ᱚᱱᱟ ᱡᱟᱝ ᱵᱟᱦᱟ ᱫᱚ ᱛᱩᱯᱩᱜ ᱠᱟᱱᱟ, ᱚᱸᱰᱮ ᱜᱮ ᱢᱟᱨᱟᱝ ᱵᱩᱨᱩ ᱴᱷᱟᱶ ᱦᱚᱸ ᱵᱮᱱᱟᱣ ᱟᱠᱟᱱᱟ᱾ ᱚᱱᱟ ᱫᱚ ᱡᱟᱦᱮᱨ ᱞᱟᱜᱟᱣ ᱠᱟᱛᱮᱫ ᱚᱱᱟ ᱵᱚᱸᱜᱟ ᱵᱩᱨᱩ ᱛᱷᱟᱱ ᱫᱚ ᱢᱮᱱᱟᱜᱼᱟ᱾ ᱟᱪᱪᱷᱟ, ᱚᱱᱟ ᱫᱚ ᱟᱠᱚᱣᱟᱜ ᱴᱤᱠᱚᱴ ᱡᱟᱭᱜᱟ ᱫᱚ ᱵᱟᱝ ᱠᱟᱱᱟ? ᱴᱤᱠᱚᱴ ᱡᱟᱭᱜᱟ ᱫᱚ ᱵᱟᱝ ᱠᱟᱱᱟ, ᱚᱱᱟ ᱫᱚ ᱥᱚᱨᱠᱟᱨ ᱡᱟᱭᱜᱟ ᱠᱟᱱ ᱜᱮᱭᱟ᱾ ᱢᱮᱱ ᱜᱮᱠᱤᱱ ᱢᱮᱱᱮᱫᱼᱟ ᱴᱤᱠᱚᱴ ᱡᱟᱭᱜᱟ ᱠᱟᱱᱟ, ᱟᱹᱞᱤᱧ ᱫᱚ ᱦᱟᱸᱜ ᱯᱟᱹᱛᱭᱟᱹᱣ ᱫᱚ ᱵᱟᱹᱞᱤᱧ ᱯᱟᱹᱛᱭᱟᱹᱣ ᱠᱟᱱᱟ᱾ ᱪᱤᱠᱟᱹᱛᱮ ᱚᱱᱠᱟ ᱢᱟ ᱟᱞᱮᱭᱟᱜ ᱦᱚᱸ ᱚᱱᱟ ᱥᱩᱨ ᱨᱮ ᱟᱞᱮ ᱜᱚᱲᱟ ᱢᱮᱱᱟᱜᱼᱟ, ᱟᱞᱮᱭᱟᱜ ᱦᱚᱸ ᱚᱱᱟ ᱞᱟᱜᱟᱣ ᱠᱟᱛᱮ ᱜᱚᱲᱟ ᱢᱮᱱᱟᱜᱼᱟ ᱛᱟᱞᱮ᱾ ᱟᱪᱪᱷᱟ, ᱟᱨ ᱢᱤᱫ ᱠᱟᱛᱷᱟ ᱵᱟᱲᱟᱭ ᱥᱟᱱᱟᱭᱮᱫ ᱞᱤᱧᱟ, ᱟᱫᱚ ᱟᱯᱮ ᱠᱚᱨᱚᱧᱡᱤᱭᱟᱹ ᱨᱮ ᱡᱟᱦᱟᱸ ᱯᱮ ᱢᱮᱱᱮᱫᱼᱟ ᱱᱩᱠᱩ ᱵᱚ ᱢᱟᱱᱮ ᱵᱟᱝ ᱵᱚ ᱵᱤᱦᱟ ᱵᱟᱯᱞᱟᱜᱼᱟ, ᱪᱮ ᱱᱩᱠᱩ ᱥᱟᱞᱟᱜ ᱵᱟᱝ ᱵᱚ ᱢᱟᱱᱮ ᱛᱩᱯᱩᱱᱟᱹᱭ ᱜᱷᱟᱴ ᱠᱚᱨᱮ ᱦᱚᱸ ᱵᱟᱝ ᱵᱚ ᱟᱬᱜᱚ ᱦᱚᱪᱚ ᱟᱠᱚᱣᱟ᱾ ᱟᱪᱪᱷᱟ, ᱴᱚᱞᱟ ᱨᱮ ᱮᱱᱠᱷᱟᱱ ᱪᱮᱫ ᱞᱮᱠᱟ ᱨᱮᱠᱚ ᱵᱚᱞᱚ ᱫᱟᱲᱮᱭᱟᱜᱼᱟ? ᱴᱚᱞᱟ ᱨᱮ ᱵᱚᱞᱚ ᱢᱮᱱᱠᱷᱟᱱ ᱫᱚ ᱩᱱᱠᱩ ᱫᱚ ᱴᱚᱞᱟ ᱨᱮᱫᱚ ᱵᱟᱹᱠᱤᱱ ᱛᱟᱦᱮᱱ ᱠᱟᱱᱟ, ᱩᱱᱠᱤᱱ ᱫᱚ ᱵᱟᱨᱦᱮ ᱨᱮᱠᱤᱱ ᱛᱟᱦᱮᱱ ᱠᱟᱱᱟ᱾ ᱟᱹᱛᱩ ᱨᱮᱭᱟᱜ ᱨᱟᱭᱨᱤᱛ ᱪᱮ ᱥᱚᱢᱟᱡᱽ ᱨᱮᱭᱟᱜ ᱢᱤᱫ ᱫᱤᱱ ᱜᱟᱱ ᱟᱪᱟᱨ ᱵᱤᱪᱟᱹᱨ ᱪᱮ ᱫᱚᱨᱵᱟᱨ ᱪᱮᱫ ᱦᱚᱸ ᱠᱟᱡᱮ ᱵᱷᱟᱡᱮ ᱨᱮ ᱵᱟᱝᱠᱤᱱ ᱢᱮᱥᱟᱜ ᱠᱟᱱᱟ᱾ ᱚᱱᱟ ᱢᱟ ᱵᱟᱹᱠᱤᱱ ᱢᱮᱥᱟᱜ ᱠᱟᱱ ᱜᱮᱭᱟ, ᱠᱤᱱᱛᱩ ᱮᱴᱟᱜ ᱴᱚᱞᱟ ᱠᱚᱨᱮ ᱟᱯᱮᱭᱟᱜ ᱯᱤᱲ ᱚᱱᱰᱚᱨ ᱵᱷᱤᱛᱤᱨ ᱨᱮ ᱡᱟᱦᱟᱸ ᱯᱮᱭᱟ ᱯᱤᱲ ᱢᱮᱱᱟᱜᱼᱟ, ᱯᱮᱭᱟ ᱯᱤᱲ ᱵᱷᱤᱛᱤᱨ ᱨᱮ ᱮᱴᱟᱜ ᱴᱚᱞᱟ ᱨᱮ ᱥᱮᱱ ᱠᱟᱛᱮ ᱢᱤᱴᱤᱝ ᱠᱚ ᱯᱷᱤᱴᱤᱝ ᱠᱚ ᱡᱟᱦᱟᱸ ᱦᱩᱭ ᱵᱟᱲᱟᱜ ᱠᱟᱱᱟ, ᱱᱚᱣᱟ ᱠᱚᱨᱮ ᱪᱮᱫ ᱞᱮᱠᱟ ᱵᱟᱯᱮ ᱵᱚᱱᱫ ᱫᱟᱲᱮᱭᱟᱠᱚ ᱠᱟᱱᱟ? ᱢᱤᱴᱤᱝ ᱫᱚ ᱚᱵᱚᱥᱥᱚ ᱟᱞᱮ ᱚᱱᱟ ᱮᱨᱤᱭᱟ ᱟᱞᱮ ᱥᱩᱨ ᱨᱮᱫᱚ ᱵᱟᱭ ᱦᱩᱭ ᱟᱠᱟᱱᱟ᱾ ᱚᱠᱟ ᱠᱚᱨᱮ ᱠᱚ ᱢᱤᱴᱤᱝᱟ, ᱵᱟᱨᱦᱮ ᱨᱮᱠᱚ ᱢᱤᱴᱤᱝᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱟᱹᱞᱤᱧᱟᱜ ᱮᱨᱤᱭᱟ ᱨᱮᱫᱚ ᱢᱤᱴᱤᱝ ᱫᱚ, ᱥᱮᱸᱜᱮᱞ ᱢᱤᱴᱤᱝ ᱫᱚ ᱵᱟᱭ ᱦᱩᱭ ᱟᱠᱟᱱᱟ᱾ ᱮᱱᱠᱷᱟᱱ ᱫᱚ ᱢᱤᱫ ᱯᱨᱚᱠᱟᱨ ᱠᱚᱨᱚᱧᱡᱤᱭᱟᱹ ᱠᱷᱚᱱ ᱫᱚᱯᱮ ᱞᱟᱜᱟ ᱠᱮᱫ ᱠᱚ ᱞᱮᱠᱟ? ᱞᱟᱜᱟ, ᱟᱠᱚ ᱜᱮᱞᱮ ᱞᱟᱜᱟ ᱟᱠᱟᱫ ᱠᱚ ᱞᱮᱠᱟ, ᱟᱨ ᱠᱚ ᱢᱮᱱᱟ, "ᱵᱟᱝᱟ, ᱟᱞᱮ ᱜᱮᱞᱮ ᱡᱤᱛᱠᱟᱹᱨ᱾" ᱚᱱᱟ ᱫᱚ ᱠᱷᱟᱹᱞᱤ ᱠᱟᱛᱷᱟ, ᱮᱲᱮ ᱠᱟᱛᱷᱟ ᱠᱟᱱᱟ ᱱᱚᱣᱟ ᱠᱚᱫᱚ᱾ ᱱᱚᱣᱟ ᱫᱚ ᱥᱩᱫ ᱮᱲᱮ ᱠᱟᱛᱷᱟ ᱠᱟᱱᱟ᱾ ᱱᱚᱣᱟ ᱯᱚᱨᱮ ᱟᱞᱮ ᱡᱚᱛᱚ ᱢᱟᱹᱡᱷᱤ ᱯᱟᱨᱜᱟᱱᱟ ᱞᱮ ᱠᱟᱛᱷᱟ ᱟᱠᱟᱱᱟ, ᱨᱚᱯᱚᱲ ᱢᱤᱫ ᱟᱠᱟᱱᱟᱞᱮ᱾ ᱱᱚᱣᱟ ᱯᱚᱨᱮ ᱠᱮᱢᱯᱮᱱᱤᱝ ᱦᱩᱭᱩᱜᱼᱟ᱾ ᱚᱱᱠᱟᱜᱮ ᱜᱚᱴᱟ ᱟᱹᱛᱩ ᱟᱹᱛᱩ ᱡᱟᱣᱨᱟ ᱠᱟᱛᱮᱫ ᱥᱮᱸᱜᱮᱞ ᱪᱮᱫ ᱞᱮᱠᱟᱨᱮ ᱱᱚᱰᱮ ᱵᱟᱵᱚᱱ ᱪᱷᱟᱨᱟᱣ ᱦᱚᱪᱚᱭᱟ, ᱵᱟᱵᱚᱱ ᱞᱟᱜᱟᱣ ᱦᱚᱪᱚᱭᱟ, ᱚᱱᱟ ᱨᱮᱭᱟᱜ ᱵᱩᱫᱷᱤ ᱵᱷᱚᱨᱥᱟ ᱟᱨ ᱢᱤᱫ ᱫᱤᱱ ᱦᱤᱞᱳᱜ ᱱᱟᱦᱟᱜ ᱫᱩᱯᱲᱩᱵ ᱦᱩᱭᱩᱜᱼᱟ᱾ ᱟᱪᱪᱷᱟ, ᱱᱚᱣᱟ ᱡᱟᱦᱟᱸ ᱨᱟᱭ ᱯᱮ ᱮᱢ ᱠᱮᱜᱼᱟ, ᱱᱚᱣᱟ ᱤᱫᱤ ᱠᱟᱛᱮᱫ ᱟᱯᱮ ᱟᱥᱮᱠᱟ ᱦᱮᱰ ᱚᱯᱷᱤᱥ ᱪᱤᱴᱷᱤ ᱯᱮ ᱮᱢᱟ ᱟᱠᱟᱫᱮᱭᱟ ᱪᱮ ᱵᱟᱯᱮ ᱮᱢᱟ ᱟᱠᱟᱫᱮᱭᱟ? ᱪᱮᱫ ᱱᱚᱣᱟ ᱢᱟ ᱟᱯᱮ ᱯᱤᱲ ᱵᱷᱤᱛᱤᱨ ᱨᱮ ᱪᱮ ᱟᱯᱮ ᱯᱮᱭᱟ ᱯᱤᱲ ᱵᱷᱤᱛᱤᱨ ᱨᱮ ᱨᱟᱭ ᱯᱮ ᱮᱢ ᱟᱠᱟᱫ, ᱱᱚᱣᱟ ᱪᱮᱫ ᱞᱮᱠᱟ ᱫᱤᱥᱚᱢ ᱨᱮ ᱞᱟᱹᱜᱩᱜᱼᱟ, ᱚᱱᱟ ᱪᱮᱛᱟᱱ ᱨᱮ ᱪᱮᱫ ᱯᱚᱫᱚᱠᱷᱮᱯ ᱯᱮ ᱤᱫᱤᱭᱟ? ᱚᱱᱠᱟ ᱯᱚᱫᱚᱠᱷᱮᱯ ᱫᱚᱞᱮ ᱤᱫᱤ ᱟᱠᱟᱫ ᱜᱮᱭᱟ, ᱛᱷᱟᱱᱟ ᱨᱮᱦᱚᱸ ᱚᱞ ᱠᱟᱛᱮ ᱞᱮ ᱮᱢ ᱟᱠᱟᱫ ᱜᱮᱭᱟ᱾ ᱱᱚᱜᱼᱚᱭ ᱠᱟᱜᱚᱡᱽ ᱠᱚᱦᱚᱸ ᱞᱤᱧ ᱥᱟᱵ ᱟᱠᱟᱫ ᱜᱮᱭᱟ, ᱱᱚᱣᱟ ᱠᱚ, ᱱᱚᱣᱟ ᱠᱟᱜᱚᱡᱽ ᱠᱚᱜᱮ ᱛᱷᱟᱱᱟ ᱨᱮᱞᱮ ᱮᱢ ᱟᱠᱟᱫᱮᱭᱟ᱾ ᱟᱡ ᱦᱚᱸ ᱟᱞᱮᱭᱟᱜ ᱨᱟᱭᱨᱤᱛ, ᱥᱚᱢᱟᱡᱽ ᱨᱮ ᱨᱟᱭᱨᱤᱛ ᱪᱮᱫ ᱠᱟᱱᱟ, ᱚᱱᱟ ᱤᱫᱤ ᱠᱟᱛᱮ ᱡᱚᱛᱚ ᱛᱷᱟᱱᱟ ᱨᱮᱦᱚᱸ ᱮᱢ ᱦᱩᱭᱩᱜᱼᱟ᱾ ᱦᱮᱰ ᱚᱯᱷᱤᱥ ᱦᱚᱸ ᱱᱚᱣᱟ ᱞᱮ ᱡᱚᱱᱟᱣ ᱟᱠᱟᱫ ᱠᱤᱱᱟ, ᱟᱹᱠᱤᱱ ᱦᱚᱸ ᱱᱚᱣᱟ ᱠᱤᱱ ᱥᱤᱠᱟᱹᱨ ᱟᱠᱟᱫ, ᱢᱟᱱᱟᱣ ᱟᱨ ᱵᱟᱛᱟᱣ ᱟᱠᱟᱫ ᱠᱤᱱ᱾ ᱱᱚᱣᱟ ᱧᱮᱞ ᱠᱟᱛᱮ ᱟᱹᱠᱤᱱ ᱦᱚᱸ ᱟᱹᱰᱤ ᱨᱟᱹᱥᱠᱟᱹ ᱠᱤᱱ ᱵᱩᱡᱷᱟᱹᱣ ᱟᱠᱟᱫ, ᱦᱮᱰ ᱚᱯᱷᱤᱥ ᱡᱟᱦᱳ, ᱡᱮ ᱱᱚᱝᱠᱟ ᱜᱮ ᱜᱚᱴᱟ ᱟᱹᱛᱩ ᱟᱨ ᱵᱟᱝᱢᱟ ᱜᱚᱴᱟ ᱛᱷᱟᱱᱟ ᱨᱮ ᱱᱚᱝᱠᱟ ᱜᱮ ᱚᱞ ᱠᱟᱛᱮ ᱵᱚᱱ ᱮᱢᱟ ᱢᱮᱱᱛᱮ, ᱟᱵᱚ ᱥᱚᱢᱟᱡᱽ ᱨᱮᱭᱟᱜ ᱨᱟᱭᱨᱤᱛ ᱪᱮᱫ ᱠᱟᱱᱟ, ᱟᱵᱚᱣᱟᱜ ᱢᱟᱨᱮ ᱨᱟᱭᱨᱤᱛ ᱫᱚ ᱵᱟᱵᱚ ᱦᱤᱲᱤᱧᱟ ᱢᱮᱱᱛᱮ ᱡᱚᱛᱚ ᱱᱚᱣᱟ ᱠᱚᱫᱚ ᱟᱥᱮᱠᱟ ᱥᱟᱞᱟᱜ, ᱦᱮᱰ ᱚᱯᱷᱤᱥ ᱥᱟᱞᱟᱜ ᱜᱟᱞᱢᱟᱨᱟᱣ ᱦᱩᱭᱩᱜ ᱠᱟᱱᱟ᱾ ᱟᱪᱪᱷᱟ, ᱟᱨ ᱢᱤᱫ ᱢᱩᱪᱟᱹᱫ ᱠᱩᱯᱩᱞᱤ ᱞᱤᱧ ᱫᱚᱦᱚᱭᱟ᱾ ᱟᱫᱚ ᱥᱮᱸᱜᱮᱞ ᱵᱟᱞᱟ ᱥᱚᱵᱩ ᱵᱮᱲᱮ ᱢᱟᱛᱟᱞ ᱠᱟᱱᱟ ᱠᱚ, ᱢᱟᱛᱟᱞ ᱠᱟᱱᱟ ᱠᱚ ᱢᱮᱱᱛᱮ ᱠᱚ ᱢᱮᱱᱮᱜᱼᱟ᱾ ᱟᱪᱪᱷᱟ, ᱟᱯᱮ ᱫᱚ ᱯᱨᱚᱠᱩᱛ ᱨᱮ ᱢᱟᱛᱟᱞ ᱠᱟᱱᱟ ᱯᱮ ᱪᱮ ᱪᱮᱫ? ᱥᱮᱸᱜᱮᱞ ᱵᱟᱞᱟ ᱢᱟᱛᱟᱞ ᱠᱚ ᱫᱳᱥᱮᱞᱟ, ᱟᱞᱮ ᱫᱚ ᱢᱟᱛᱟᱞ ᱫᱚ ᱵᱟᱝᱟ᱾ ᱥᱮᱸᱜᱮᱞ ᱡᱟᱦᱟᱸ ᱠᱚ ᱢᱮᱱᱟᱜᱼᱟ ᱢᱟᱛᱟᱞ, ᱦᱟᱺᱰᱤ ᱯᱟᱹᱨᱣᱟᱹ ᱵᱟᱵᱚᱱ ᱧᱩᱭᱟ, ᱵᱟᱠᱷᱟᱱ ᱠᱚ ᱦᱟᱺᱰᱤ ᱵᱟᱵᱚᱱ ᱵᱚᱸᱜᱟᱭᱟ᱾ ᱢᱟᱛᱟᱞ ᱫᱚ ᱦᱩᱭᱩᱜ ᱠᱟᱱᱟ ᱩᱱᱠᱩ ᱜᱮ, ᱢᱟᱱᱟᱭᱮᱫᱼᱟ ᱠᱚ ᱦᱚᱲ ᱠᱚ, ᱫᱤᱥᱚᱢ ᱦᱚᱲ ᱠᱚ ᱢᱟᱱᱟᱭᱮᱫ ᱠᱚᱣᱟ, ᱟᱠᱚ ᱜᱮ ᱦᱟᱺᱰᱤ ᱯᱟᱹᱨᱣᱟᱹ ᱵᱮᱱᱟᱣ ᱠᱟᱛᱮ ᱠᱚ ᱟᱹᱠᱷᱨᱤᱧᱮᱜᱼᱟ᱾ ᱵᱟᱠᱷᱟᱱ ᱢᱤᱫ ᱫᱤᱱ ᱦᱟᱸᱜ ᱱᱚᱣᱟ ᱵᱷᱤᱡᱩᱣᱟᱞ ᱞᱤᱧ ᱫᱮᱠᱷᱟᱣ ᱟᱵᱤᱱᱟ, ᱟᱹᱵᱤᱱ ᱥᱟᱢᱟᱝ ᱛᱮᱞᱤᱧ ᱟᱹᱜᱩᱭᱟ ᱱᱟᱦᱟᱜ᱾ ᱮᱱᱠᱷᱟᱱ ᱫᱚ ᱥᱮᱸᱜᱮᱞ ᱵᱟᱞᱟ ᱜᱮ ᱢᱟᱛᱟᱞ ᱱᱤᱡᱮ ᱠᱚ ᱵᱮᱱᱟᱣᱮᱫ ᱠᱚᱣᱟ? ᱥᱮᱸᱜᱮᱞ ᱵᱟᱞᱟ ᱜᱮ ᱱᱤᱡᱮ ᱦᱚᱲ ᱢᱟᱛᱟᱞ ᱠᱚ ᱵᱮᱱᱟᱣᱮᱫ ᱠᱚᱣᱟ, ᱦᱟᱺᱰᱤ ᱯᱟᱹᱣᱨᱟᱹ ᱵᱮᱱᱟᱣ ᱠᱟᱛᱮ ᱦᱚᱲ ᱠᱚ ᱢᱟᱛᱟᱞᱮᱫ ᱠᱚᱣᱟ᱾ ᱟᱨ ᱚᱠᱟᱨᱮ ᱵᱚᱸᱜᱟ ᱦᱟᱺᱰᱤ ᱧᱩ ᱛᱮ ᱟᱹᱵᱤᱱ ᱢᱟᱛᱟᱞᱚᱜᱼᱟ? ᱚᱱᱟ ᱠᱤ ᱥᱟᱹᱨᱤ ᱠᱟᱛᱷᱟ? ᱟᱪᱪᱷᱟ, ᱢᱩᱪᱟᱹᱫ ᱠᱟᱛᱷᱟ ᱞᱤᱧ ᱫᱚᱦᱚᱭᱟ ᱟᱹᱵᱤᱱ ᱴᱷᱮᱱ ᱠᱩᱠᱞᱤ ᱫᱚ᱾ ᱟᱪᱪᱷᱟ, ᱢᱩᱪᱟᱹᱫ ᱨᱮ ᱱᱚᱣᱟ ᱨᱟᱭ ᱤᱫᱤ ᱠᱟᱛᱮ ᱯᱩᱨᱟᱹ ᱫᱤᱥᱚᱢ ᱦᱚᱲ ᱪᱮᱫ ᱵᱤᱱ ᱢᱮᱛᱟ ᱠᱚᱣᱟ? ᱱᱩᱠᱩ ᱥᱮᱸᱜᱮᱞ ᱵᱟᱞᱟ ᱪᱮᱫ ᱞᱮᱠᱟ ᱠᱚ ᱠᱟᱹᱢᱤ ᱠᱟᱱᱟ, ᱪᱮ ᱪᱮᱫ ᱱᱚᱝᱠᱟ ᱨᱟᱭ ᱯᱮ ᱢᱮᱱᱛᱮ ᱪᱮᱫ ᱥᱚᱱᱫᱮᱥ ᱵᱤᱱ ᱮᱢᱟ ᱠᱚᱣᱟ ᱢᱩᱪᱟᱹᱫ? ᱟᱵᱚ ᱫᱤᱥᱚᱢ ᱦᱚᱲ ᱱᱚᱣᱟ ᱨᱟᱭ ᱞᱤᱧ ᱮᱢᱟ ᱠᱚᱣᱟ ᱫᱚ ᱟᱹᱞᱤᱧ, ᱡᱮᱢᱚᱱ ᱡᱟᱦᱟᱸ ᱜᱮ ᱥᱮᱸᱜᱮᱞ ᱚᱵᱷᱤᱡᱟᱱ ᱨᱮ ᱢᱮᱱᱟᱜ ᱠᱚᱣᱟ ᱠᱚᱲᱟ ᱠᱚ ᱟᱨ ᱵᱟᱝ ᱠᱚ ᱢᱮᱥᱟ ᱥᱚᱲᱚ ᱵᱚᱞᱚ ᱟᱠᱟᱱᱟ, ᱩᱱᱠᱩ ᱫᱚ ᱟᱵᱚ ᱟᱹᱛᱩ ᱴᱚᱞᱟ ᱨᱮ ᱠᱷᱚᱱ ᱫᱚ ᱩᱱᱠᱩ ᱫᱚ ᱟᱞᱟᱜᱽ ᱨᱮᱜᱮ ᱵᱚᱱ ᱫᱚᱦᱚ ᱠᱚᱣᱟ᱾ ᱟᱨ ᱡᱟᱦᱟᱸ ᱛᱤᱥ ᱱᱚᱣᱟ ᱫᱚ, ᱱᱚᱣᱟ ᱥᱮᱸᱜᱮᱞ ᱵᱟᱵᱚ ᱪᱷᱟᱨᱟᱣ ᱦᱚᱪᱚᱣᱟᱜᱼᱟ, ᱱᱚᱣᱟ ᱥᱮᱸᱜᱮᱞ ᱫᱚ ᱱᱚᱰᱮ ᱵᱚ ᱛᱤᱨᱯᱤ ᱤᱬᱤᱡᱟ ᱢᱮᱱᱛᱮ ᱟᱹᱞᱤᱧ ᱯᱟᱥᱴᱟ ᱥᱮᱫ ᱠᱷᱚᱱᱟᱜ ᱡᱚᱛᱚ ᱫᱤᱥᱚᱢ ᱡᱟᱠ ᱞᱤᱧ ᱱᱮᱦᱚᱨ ᱠᱚᱣᱟ᱾ ᱫᱷᱚᱨᱚᱢ ᱨᱮᱱᱟᱝ ᱨᱟᱞᱤ ᱪᱟᱹᱞᱩ ᱟᱠᱟᱫ, ᱡᱚ ᱥᱟᱨᱱᱟ ᱫᱷᱚᱨᱚᱢ ᱤᱫᱤ ᱠᱟᱛᱮᱫ, ᱚᱱᱟ ᱫᱷᱚᱨᱚᱢ ᱫᱤᱞᱤ ᱪᱟᱞᱚᱭ ᱢᱮᱱᱮᱜᱼᱟ, ᱟᱡᱟᱜ ᱫᱷᱚᱨᱚᱢ ᱫᱚ ᱪᱮᱫ ᱠᱟᱱᱟ ᱟᱨ ᱟᱵᱚᱣᱟᱜ ᱫᱷᱚᱨᱚᱢ ᱫᱚ ᱪᱮᱫ ᱠᱟᱱᱟ, ᱱᱚᱣᱟ ᱪᱮᱛᱟᱱ ᱨᱮ ᱪᱮᱫ ᱥᱚᱱᱫᱮᱥ ᱵᱤᱱ ᱮᱢᱟ ᱠᱚᱣᱟ? ᱱᱚᱣᱟ ᱪᱮᱛᱟᱱ ᱨᱮ ᱫᱤᱥᱚᱢ ᱥᱚᱱᱫᱮᱥ ᱞᱤᱧ ᱮᱢᱟ ᱠᱚᱣᱟ ᱡᱮ ᱟᱹᱠᱤᱱ ᱠᱤᱱ ᱢᱮᱱᱟ ᱥᱟᱨᱱᱟ ᱫᱷᱚᱨᱚᱢ, ᱥᱟᱨᱱᱟ ᱫᱷᱚᱨᱚᱢ ᱠᱷᱟᱹᱛᱤᱨ ᱫᱮᱞᱟ ᱵᱚ ᱫᱤᱞᱞᱤ ᱵᱚ ᱪᱟᱞᱟᱜᱼᱟ᱾ ᱥᱟᱨᱱᱟ ᱫᱷᱚᱨᱚᱢ ᱨᱮᱭᱟᱜ ᱢᱟ ᱠᱟᱹᱢᱤ ᱜᱮ ᱵᱟᱹᱠᱤᱱ ᱠᱟᱹᱢᱤ ᱠᱟᱱᱟ᱾ ᱥᱟᱨᱱᱟ ᱫᱷᱚᱨᱚᱢ ᱢᱮᱱ ᱠᱟᱛᱮᱫ ᱟᱹᱠᱤᱱ ᱢᱟ ᱮᱴᱟᱜᱟᱜ ᱵᱮᱯᱷᱟᱞᱛᱩ ᱠᱤᱱ ᱠᱟᱹᱢᱤ ᱠᱟᱱᱟ᱾ ᱟᱹᱠᱤᱱ ᱠᱤᱱ ᱢᱮᱛᱟ ᱵᱚᱱ ᱠᱟᱱᱟ ᱥᱟᱨᱱᱟ ᱫᱷᱚᱨᱚᱢ ᱤᱫᱤ ᱠᱟᱛᱮ ᱫᱤᱞᱞᱤ ᱪᱚᱞᱚ, ᱚᱠᱟ ᱨᱟᱺᱪᱤ ᱪᱚᱞᱚ ᱠᱤᱱ ᱢᱮᱛᱟ ᱵᱚᱱ ᱠᱟᱱᱟ᱾ ᱱᱚᱣᱟ ᱫᱚ ᱟᱵᱚ ᱱᱚᱣᱟ ᱥᱟᱨᱱᱟ ᱫᱷᱚᱨᱚᱢ ᱢᱮᱱ ᱜᱮᱠᱤᱱ ᱢᱮᱱᱮᱫᱼᱟ, ᱮᱠᱷᱮᱱ ᱟᱵᱚ ᱱᱚᱰᱮ ᱠᱷᱚᱱ ᱜᱮ ᱟᱵᱚ ᱡᱚᱛᱚ ᱥᱟᱱᱛᱟᱲ ᱠᱤᱱ ᱟᱞᱟᱜᱽ ᱵᱚᱱᱟ ᱢᱮᱱᱛᱮ, ᱟᱵᱚ ᱠᱤᱱ ᱪᱷᱤᱱ ᱵᱷᱤᱱ ᱵᱚᱱᱟ ᱢᱮᱱᱛᱮ ᱚᱱᱟ ᱡᱳᱡᱚᱱᱟ ᱟᱨ ᱯᱟᱞᱟᱱ ᱠᱤᱱ ᱪᱟᱹᱞᱩ ᱟᱠᱟᱫ ᱥᱟᱞᱠᱷᱟᱱ ᱛᱟᱹᱠᱤᱱ ᱫᱚ᱾ ᱢᱮᱱ ᱜᱮᱥᱮ ᱠᱤᱱ ᱜᱟᱨᱡᱟᱜ ᱠᱟᱱᱟ ᱠᱤᱱ ᱟᱨ ᱵᱟᱝᱠᱷᱟᱱ ᱠᱤᱱ ᱢᱮᱱᱮᱫᱼᱟ ᱥᱟᱨᱱᱟ ᱫᱷᱚᱨᱚᱢ ᱠᱳᱰ ᱞᱟᱹᱜᱤᱫ᱾ ᱤᱠᱷᱟᱹᱱ ᱟᱵᱚᱣᱟᱜ ᱧᱮᱞ ᱵᱤᱱ, ᱟᱵᱚᱣᱟᱜ ᱥᱮᱨᱣᱟ ᱟᱨ ᱟᱵᱚ ᱥᱟᱶᱛᱟ ᱨᱮᱭᱟᱜ ᱡᱚᱛᱚᱣᱟᱜ ᱨᱟᱭᱨᱤᱛ ᱠᱤᱱ ᱵᱚᱫᱚᱞ ᱪᱟᱵᱟ ᱠᱮᱜᱼᱟ᱾ ᱵᱚᱸᱜᱟ ᱵᱩᱨᱩ ᱠᱷᱚᱱ ᱮᱦᱚᱵ ᱠᱟᱛᱮᱫ ᱵᱷᱤᱛᱟᱹᱨ ᱨᱮ ᱦᱟᱺᱰᱤ ᱵᱚᱸᱜᱟ ᱡᱟᱠᱮ ᱚᱸᱰᱮ ᱠᱤᱱ ᱢᱮᱱᱮᱜᱼᱟ, ᱦᱟᱺᱰᱤ ᱫᱚ ᱵᱟᱵᱚ ᱵᱚᱸᱜᱟᱭᱟ, ᱵᱮᱨᱮᱞ ᱫᱟᱜ ᱵᱚᱱ ᱵᱚᱸᱜᱟᱭᱟ᱾ ᱡᱚᱛᱚᱣᱟᱜ ᱨᱟᱭᱨᱤᱛ ᱠᱤᱱ ᱵᱚᱫᱚᱞ ᱪᱟᱵᱟᱭᱮᱜᱼᱟ᱾ ᱟᱨ ᱥᱟᱨᱱᱟ ᱠᱳᱰ ᱞᱟᱹᱜᱤᱫ ᱪᱮᱫ ᱠᱤᱱ ᱫᱟᱹᱲᱮᱜᱼᱟ ᱫᱤᱞᱞᱤ, ᱟᱨ ᱪᱮᱫ ᱞᱮᱠᱟ ᱨᱮ ᱟᱹᱠᱤᱱ ᱥᱟᱞᱟᱜ ᱢᱮᱥᱟᱜᱼᱟ? ᱟᱵᱚ ᱫᱚ ᱱᱚᱰᱮ ᱛᱮᱦᱮᱧ ᱧᱮᱞ ᱠᱮᱫᱟ ᱵᱚᱱ, ᱱᱩᱠᱤᱱ ᱫᱚ ᱚᱠᱟ ᱠᱷᱚᱱ ᱪᱚ ᱵᱟᱝ ᱫᱚ ᱯᱩᱭᱥᱟᱹ ᱠᱤᱱ ᱧᱟᱢᱮᱫ, ᱵᱟᱝ ᱫᱚ ᱴᱟᱠᱟ ᱠᱤᱱ ᱧᱟᱢᱮᱫ, ᱚᱸᱰᱮ ᱠᱷᱚᱱ ᱟᱹᱠᱤᱱ ᱠᱤᱱ ᱥᱮᱬᱟ ᱦᱚᱲ ᱞᱟᱹᱜᱤᱫ ᱠᱤᱱ ᱩᱭᱦᱟᱹᱨ ᱟᱠᱟᱫᱼᱟ᱾ ᱟᱵᱚ ᱱᱚᱛᱮ ᱫᱚ ᱟᱵᱚ ᱠᱤᱱ ᱪᱷᱤᱱ ᱵᱷᱤᱱ ᱪᱟᱵᱟ ᱠᱮᱫ ᱵᱚᱱᱟ ᱦᱚᱲ, ᱟᱵᱚᱣᱟᱜ ᱥᱮᱨᱣᱟ ᱨᱮ ᱟᱵᱚ ᱵᱚᱸᱜᱟ ᱵᱩᱨᱩ ᱡᱚᱛᱚ ᱠᱤᱱ ᱮᱨᱮᱲ ᱟᱛᱚᱢ ᱪᱟᱵᱟᱭᱮᱜᱼᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱ ᱱᱮᱦᱚᱨ, ᱥᱟᱱᱟᱢ ᱡᱟᱦᱟᱸ ᱜᱮ ᱢᱮᱱᱟᱜ ᱵᱚᱱ, ᱫᱤᱥᱚᱢ ᱦᱚᱲ ᱨᱤᱱ ᱡᱟᱦᱟᱸ ᱜᱮ ᱢᱟᱹᱡᱷᱤ ᱯᱟᱨᱜᱟᱱᱟ ᱠᱚ ᱵᱟᱝ ᱟᱨ ᱵᱟᱝᱢᱟ ᱟᱹᱛᱩ ᱨᱤᱱ ᱠᱚ, ᱛᱮᱦᱮᱧ ᱠᱷᱚᱱᱤᱧ ᱱᱮᱦᱚᱨᱮᱫ ᱯᱮᱭᱟ, ᱱᱚᱣᱟ ᱥᱮᱸᱜᱮᱞ ᱚᱵᱷᱤᱡᱟᱱ ᱟᱨ ᱵᱟᱝ ᱥᱮᱸᱜᱮᱞ ᱚᱵᱷᱤᱡᱟᱱ ᱨᱮᱫᱚ ᱟᱞᱚᱯᱮ ᱥᱚᱲᱚ ᱵᱚᱞᱚᱱᱟ, ᱟᱨ ᱥᱮᱸᱜᱮᱞ ᱚᱵᱷᱤᱡᱟᱱ ᱨᱮᱫᱚ ᱦᱚᱲ ᱠᱚᱫᱚ ᱟᱞᱚᱯᱮ ᱟᱹᱛᱩ ᱛᱮᱦᱚᱸ ᱟᱞᱚᱯᱮ ᱵᱚᱞᱚ ᱦᱚᱪᱚ ᱟᱠᱚᱣᱟ, ᱟᱨ ᱵᱟᱝᱠᱷᱟᱱ ᱵᱤᱦᱟ ᱵᱟᱯᱞᱟ ᱦᱚᱸ ᱵᱚᱱᱫ ᱩᱛᱟᱹᱨᱚᱜᱼᱟ᱾ ᱟᱹᱰᱤ ᱟᱹᱰᱤ ᱥᱟᱨᱦᱟᱣ, ᱡᱟᱦᱟᱸ ᱫᱚ ᱥᱮᱸᱜᱮᱞ ᱚᱵᱷᱤᱡᱟᱱᱟᱜ ᱠᱚᱨᱚᱧᱡᱤᱭᱟᱹ ᱛᱷᱟᱱᱟ ᱨᱮ ᱪᱮᱫ ᱦᱩᱭ ᱞᱮᱱᱟ, ᱚᱥᱚᱞ ᱠᱟᱛᱷᱟ ᱵᱟᱰᱟᱭ ᱧᱟᱢ ᱮᱱᱟ᱾ ᱟᱨ ᱡᱟᱦᱟᱸ ᱵᱷᱤᱰᱤᱭᱳ ᱠᱚ ᱵᱷᱟᱭᱨᱟᱞ ᱮᱜᱼᱟ, ᱚᱱᱟ ᱵᱷᱤᱰᱤᱭᱳ ᱠᱚ ᱢᱤᱫᱴᱟᱝ ᱮᱲᱮ ᱵᱷᱤᱰᱤᱭᱳ ᱢᱮᱱᱛᱮ ᱵᱟ ᱮᱲᱮ ᱠᱟᱛᱷᱟ ᱠᱚ ᱞᱟᱹᱭᱮᱜᱼᱟ ᱢᱮᱱᱛᱮ, ᱱᱚᱣᱟ ᱜᱮ ᱱᱚᱰᱮ ᱠᱷᱚᱱ ᱯᱨᱚᱢᱟᱬᱚᱜ ᱠᱟᱱᱟ᱾ ᱛᱚ ᱱᱚᱣᱟ ᱠᱚ ᱤᱫᱤ ᱠᱟᱛᱮ ᱦᱤᱡᱩᱜ ᱠᱟᱱ ᱫᱤᱱ ᱨᱮ ᱪᱮᱫ ᱦᱩᱭᱩᱜᱼᱟ, ᱚᱱᱟ ᱚᱵᱚᱥᱥᱳᱭ ᱵᱟᱰᱟᱭ ᱦᱚᱪᱚ ᱯᱮᱱᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾